ᱡᱤᱭᱚᱱ ᱟᱹᱨᱥᱤ ᱭᱩᱴᱩᱵᱽ ᱪᱮᱱᱮᱞ ᱨᱮ ᱥᱟᱱᱟᱢ ᱠᱚ ᱢᱟᱱᱚᱥ ᱥᱟᱞᱟᱜ ᱤᱧ ᱟᱛᱟᱝ ᱫᱟᱨᱟᱢᱮᱫ ᱯᱮ ᱠᱟᱱᱟ᱾ ᱤᱧ ᱜᱮ ᱵᱟᱹᱵᱩᱫᱷᱚᱱ ᱢᱩᱨᱢᱩ᱾ ᱚᱠᱟ ᱵᱷᱟᱭᱟ ᱦᱟᱸᱥᱫᱟᱜ ᱪᱟᱥᱟ ᱛᱟᱹᱞᱤᱧ ᱞᱤᱧ ᱜᱟᱞᱢᱟᱨᱟᱣ ᱞᱮᱫ, ᱚᱱᱟ ᱯᱟᱹᱦᱤᱞ ᱦᱟᱹᱴᱤᱧ ᱫᱚ ᱯᱮ ᱧᱮᱞ ᱠᱮᱫᱟ᱾ ᱟᱫᱚ ᱛᱮᱦᱮᱧ ᱚᱱᱟᱜᱮ ᱫᱚᱥᱟᱨ ᱦᱟᱹᱴᱤᱧ ᱵᱷᱤᱰᱤᱭᱳᱧ ᱟᱯᱞᱳᱰᱟ᱾ ᱟᱫᱚ ᱚᱱᱟ ᱦᱚᱸ ᱧᱮᱞ ᱛᱟᱵᱚᱱ ᱯᱮ᱾ ᱟᱨ ᱱᱚᱣᱟ ᱨᱮ ᱟᱹᱰᱤ ᱢᱚᱡᱽ ᱜᱮᱞᱤᱧ ᱜᱟᱞᱢᱟᱨᱟᱣ ᱠᱟᱫᱟ᱾ ᱟᱫᱚ ᱢᱟ ᱵᱷᱤᱰᱤᱭᱳ ᱨᱮ᱾ ᱵᱟᱹᱵᱩ, ᱱᱤᱛᱚᱝ ᱫᱚ ᱤᱱᱟᱹᱜ ᱜᱤᱧ ᱨᱚᱲ ᱮᱫᱟ ᱥᱮ ᱟᱨᱦᱚᱸ ᱵᱮᱱ ᱠᱩᱠᱞᱤᱭᱟ? ᱟᱫᱚ ᱟᱨ ᱛᱷᱚᱲᱟ ᱟᱨ ᱤᱧ ᱠᱩᱞᱤ ᱢᱮᱭᱟ ᱡᱮ ᱱᱤᱛᱚᱜ ᱟᱵᱚ ᱚᱠᱟ ᱠᱚ ᱨᱚᱲ ᱠᱚ ᱱᱚᱛᱮ ᱠᱚ ᱦᱚᱲ ᱠᱚ ᱵᱮᱲᱵᱟᱜ ᱮᱫᱟ, ᱡᱮᱭᱥᱮ ᱦᱟᱱᱛᱮᱱᱟᱜ ᱨᱚᱲ ᱠᱚ ᱟᱹᱜᱩᱭᱮᱫᱟ, ᱚᱠᱟ ᱫᱚ ᱡᱟᱢᱥᱮᱫᱽᱯᱩᱨ ᱥᱮᱱᱟᱜ ᱠᱟᱱᱟ᱾ ᱟᱫᱚ ᱱᱚᱣᱟ ᱡᱮᱭᱥᱮ ᱢᱤᱫ ᱦᱚᱲ ᱦᱚᱸ ᱟᱵᱮᱱ ᱢᱮᱱᱛᱮᱭ ᱢᱮᱛᱟᱢᱟ, ᱟᱨ ᱟᱡ ᱦᱚᱸ ᱟᱹᱞᱤᱧ ᱢᱮᱱᱛᱮᱭ ᱢᱮᱱᱚᱜᱼᱟ, ᱵᱚᱞᱮ ᱟᱹᱞᱤᱧ ᱫᱚ ᱱᱚᱰᱮ ᱠᱷᱚᱡ ᱞᱤᱧ ᱦᱮᱡ ᱠᱟᱱᱟ, ᱥᱮ ᱚᱱᱠᱟ ᱠᱚ ᱨᱚᱲ ᱮᱫᱟ᱾ ᱟᱨ ᱱᱚᱣᱟ ᱠᱚ ᱢᱟᱱᱮ ᱵᱮᱲᱵᱟᱜ ᱨᱚᱲ ᱦᱟᱱᱛᱮ ᱠᱷᱚᱡ ᱠᱚ ᱟᱹᱜᱩᱭᱮᱫᱟ᱾ ᱟᱫᱚ ᱱᱚᱣᱟ ᱵᱟᱵᱚᱛ ᱨᱮ ᱪᱮᱫ ᱮᱢ ᱢᱮᱱᱫᱟ? ᱱᱚᱝᱠᱟ ᱞᱮᱠᱷᱟᱡ ᱢᱟ ᱟᱵᱚᱣᱟᱜ ᱵᱷᱟᱥᱟ ᱱᱚᱰᱮ ᱥᱟᱱᱛᱟᱞ ᱯᱟᱨᱜᱟᱱᱟ ᱨᱮᱭᱟᱜ ᱚᱠᱟ ᱥᱩᱫᱷ ᱵᱷᱟᱥᱟ ᱠᱟᱱᱟ, ᱱᱚᱣᱟ ᱵᱟᱹᱲᱤᱡᱚᱜ ᱠᱟᱱᱟ᱾ ᱟᱫᱚ ᱱᱚᱣᱟ ᱨᱮ ᱟᱢ ᱪᱮᱫ ᱮᱢ ᱢᱮᱱᱫᱟ? ᱮᱱᱛᱮ ᱤᱧᱟᱹᱜ ᱢᱮᱱ ᱫᱚ ᱠᱟᱱᱟ, ᱱᱚᱣᱟ ᱢᱮᱱᱟᱜᱼᱟ ᱛᱟᱨᱠ, ᱱᱚᱣᱟ ᱫᱚᱧ ᱥᱚᱨᱠᱟᱨ ᱦᱚᱸᱧ ᱚᱞ ᱟᱠᱟᱫ ᱠᱚᱣᱟ, ᱱᱩᱠᱤᱱ ᱵᱟᱹᱵᱩ ᱫᱚ ᱵᱟᱝ᱾ ᱤᱧ ᱫᱚ JPSC ᱥᱮᱥᱚᱱ ᱟᱭᱳᱜᱽ, ᱵᱟᱱᱟᱨ ᱜᱮ ᱚᱸᱰᱮ ᱜᱤᱧ ᱚᱞ ᱟᱠᱟᱫ ᱠᱤᱱᱟ᱾ ᱢᱮᱱ ᱟᱠᱟᱫ ᱠᱚᱣᱟᱹᱧ ᱠᱤ ᱵᱚᱞᱮ ᱦᱟᱨᱮᱠ ᱥᱴᱮᱴ ᱨᱮᱱᱟᱝ ᱵᱷᱟᱥᱟ ᱫᱚ ᱡᱩᱫᱟᱹ ᱜᱮᱭᱟ᱾ ᱢᱮᱱᱟᱠᱚ, ᱠᱟᱦᱟᱣᱟᱛ ᱢᱮᱱᱟᱜᱼᱟ, ᱠᱳᱥ ᱠᱳᱥ ᱢᱮ ᱯᱟᱱᱤ, ᱛᱤᱱ ᱠᱳᱥ ᱢᱮ ᱵᱟᱱᱤ᱾ ᱟᱫᱚ ᱠᱟᱦᱟᱣᱟᱛ ᱡᱚᱵ ᱢᱮᱱᱟᱜᱼᱟ ᱟᱨ ᱚᱱᱟ ᱤᱧ ᱦᱚᱧ ᱯᱟᱹᱛᱭᱟᱹᱣ ᱠᱟᱱᱟ, ᱚᱱᱟ ᱤᱭᱟᱹᱛᱮᱧ ᱵᱟᱰᱟᱭᱟ᱾ ᱵᱚᱞᱮ ᱥᱟᱱᱛᱷᱟᱞᱤ ᱨᱮᱦᱚᱸ ᱛᱤᱱᱟᱹᱜ ᱥᱴᱮᱴ ᱢᱮᱱᱟᱜ ᱛᱟᱵᱚᱱᱟ, ᱩᱱᱟᱹᱜ ᱨᱚᱲ ᱯᱟᱥᱮᱡ ᱢᱮᱱᱟᱜᱼᱟ᱾ ᱟᱫᱚ ᱚᱱᱟ ᱫᱚᱢ ᱪᱤᱠᱟᱹᱭᱟ? ᱮᱱᱛᱮ ᱚᱸᱰᱮᱱ ᱦᱚᱲ ᱟᱠᱚᱣᱟᱜ ᱠᱟᱱᱟ, ᱟᱠᱚᱣᱟᱜ, ᱚᱦᱚᱢ ᱨᱚᱠᱟᱣ ᱫᱟᱲᱮᱭᱟᱜᱼᱟ᱾ ᱱᱚᱰᱮ ᱦᱚᱸ ᱟᱵᱚᱣᱟᱜ ᱠᱟᱱᱟ, ᱚᱦᱚ ᱵᱚᱱ ᱨᱚᱠᱟᱣ ᱫᱟᱲᱮᱭᱟᱜᱼᱟ᱾ ᱟᱫᱚ ᱚᱱᱟ ᱤᱭᱟᱹᱛᱮ ᱤᱧᱟᱹᱜ ᱦᱩᱫᱤᱥ ᱫᱚ ᱱᱚᱣᱟ ᱦᱩᱭᱩᱜ ᱠᱟᱱᱟ, ᱵᱚᱞᱮ ᱱᱚᱰᱮᱱᱟᱜ ᱵᱚ ᱫᱩᱞᱟᱹᱲᱟ᱾ ᱟᱨ ᱵᱩᱜᱽᱲᱤ ᱵᱷᱟᱥᱟ ᱚᱠᱟ ᱵᱟᱝ ᱢᱚᱡᱽ ᱟᱸᱡᱚᱢᱚᱜ ᱠᱟᱱ, ᱥᱮ ᱵᱮᱭᱟᱠᱚᱨᱚᱱ ᱨᱮᱦᱚᱸ ᱵᱟᱹᱲᱤᱡᱚᱜ ᱠᱟᱱ, ᱩᱱᱠᱩ ᱫᱚ ᱮᱱᱛᱮ ᱮᱠᱫᱚᱢ ᱥᱤᱫᱷᱟᱹ ᱥᱤᱫᱷᱟᱹ ᱩᱱᱠᱩ ᱫᱚ ᱵᱚᱦᱩ ᱵᱚᱪᱚᱱ ᱠᱚ ᱨᱚᱲᱟ᱾ ᱵᱚᱦᱩ ᱵᱚᱪᱚᱱ᱾ ᱮᱠ ᱵᱚᱪᱚᱱ ᱫᱚ ᱵᱟᱹᱱᱩᱜᱼᱟ᱾ ᱤᱧ ᱫᱚ ᱚᱱᱟ ᱫᱚ ᱱᱚᱣᱟ ᱫᱚ ᱵᱟᱝ, ᱦᱮᱸ᱾ ᱱᱩᱭ ᱱᱤᱛ ᱮ ᱠᱩᱞᱤᱭᱮᱫᱤᱧ ᱱᱚᱣᱟ ᱫᱚ ᱵᱟᱝ, ᱤᱧ ᱫᱚ ᱱᱚᱜᱼᱚᱭ ᱦᱮᱸ᱾ ᱠᱮᱥᱤ ᱴᱩᱰᱩ, ᱦᱮᱸ᱾ ᱠᱮᱥᱤ ᱴᱩᱰᱩᱭ ᱠᱳᱞ ᱟᱠᱟᱫᱟ᱾ ᱦᱮᱸ᱾ ᱱᱚᱣᱟ ᱠᱮᱱᱫᱨᱚ ᱞᱟᱭᱵᱨᱮᱨᱤ ᱦᱮᱸ᱾ ᱤᱭᱩᱱᱤᱵᱷᱟᱨᱥᱤᱴᱤ ᱨᱮ᱾ ᱦᱮᱸ᱾ ᱚᱱᱟᱨᱮ ᱤᱧ ᱫᱚᱠᱚ ᱢᱮᱱ ᱠᱟᱣᱫᱤᱧ ᱜᱮᱭᱟ, ᱱᱚᱜᱼᱚᱭ ᱠᱮᱥᱤ ᱵᱟᱹᱵᱩᱣᱟᱜ ᱟᱹᱰᱤ ᱰᱷᱮᱨ ᱢᱮᱱᱟᱜᱼᱟ᱾ ᱟᱫᱚᱧ ᱢᱮᱛᱟ ᱠᱚ ᱠᱟᱱᱟ, "ᱦᱟᱢ ᱱᱟᱦᱤ ᱯᱟᱲᱷᱮᱝᱜᱮ", ᱤᱧ ᱫᱚ ᱵᱟᱹᱧ ᱯᱟᱲᱦᱟᱣᱟ᱾ ᱱᱚᱣᱟ ᱫᱚ ᱮᱠᱫᱚᱢ ᱵᱩᱜᱲᱤ ᱠᱟᱱᱟ᱾ ᱦᱮᱸ᱾ ᱟᱨ ᱵᱮᱭᱟᱠᱚᱨᱚᱱ ᱠᱷᱟᱛᱟᱨᱱᱟᱠ ᱠᱟᱱᱟ᱾ ᱦᱮᱸ᱾ ᱚᱱᱟ ᱤᱭᱟᱹᱛᱮ ᱤᱧ ᱫᱚ ᱵᱟᱹᱧ ᱯᱟᱲᱦᱟᱣᱟ᱾ ᱱᱚᱣᱟ ᱵᱟᱹᱧ ᱯᱟᱲᱦᱟᱣ ᱞᱮᱫ ᱛᱮ ᱟᱫᱚ ᱢᱮᱱᱟᱜ ᱜᱮᱭᱟ᱾ ᱦᱮᱸ᱾ ᱦᱮᱸ, ᱟᱭᱢᱟ ᱚᱞ ᱟᱠᱟᱫᱼᱟ, ᱥᱤᱞᱮᱵᱟᱥ ᱨᱮᱦᱚᱸ ᱢᱮᱱᱟᱜ ᱛᱤᱧᱟ᱾ ᱦᱮᱸ᱾ ᱞᱟᱪᱟᱨᱤ ᱦᱮᱸ᱾ ᱜᱤᱫᱽᱨᱟᱹ ᱠᱚᱦᱚᱸ ᱨᱟᱹᱡᱽ ᱤᱧ ᱫᱚᱠᱚ ᱦᱤᱡᱩᱜ ᱠᱟᱱᱟ᱾ ᱦᱮᱸ᱾ ᱟᱫᱚ ᱠᱚ ᱢᱤᱛᱟᱹᱧᱟ, "ᱦᱮᱸᱫᱟ ᱦᱟᱲᱟᱢ ᱵᱟ, ᱦᱮᱸᱫᱟ ᱢᱟᱨᱟᱝ ᱵᱟ, ᱪᱮᱫ ᱞᱮᱠᱟ ᱞᱮ ᱚᱞᱟ?" ᱟᱫᱚᱧ ᱢᱮᱛᱟᱭ ᱠᱟᱱᱟ, "ᱟᱯᱮ ᱫᱩᱸᱫᱷᱟᱹ ᱫᱩᱸᱫᱷᱤ ᱨᱮᱭᱟᱜ ᱦᱮᱸ᱾ ᱱᱚᱰᱮᱱᱟᱜ ᱚᱠᱟ ᱠᱟᱱᱟ ᱤᱭᱩᱱᱤᱵᱷᱟᱨᱥᱤᱴᱤ ᱨᱮ ᱱᱚᱰᱮᱱ ᱯᱨᱚᱯᱷᱮᱥᱚᱨᱮ ᱧᱮᱞᱟ, ᱦᱮᱸ᱾ ᱚᱱᱟᱭ ᱠᱩᱥᱤᱜᱼᱟ᱾ ᱦᱮᱸ᱾ ᱵᱩᱜᱲᱤ ᱫᱚᱭ ᱠᱩᱥᱤᱭᱟᱜᱼᱟ? ᱵᱟᱭ ᱠᱩᱥᱤᱭᱟᱜᱼᱟ᱾ ᱚᱱᱟ ᱤᱭᱟᱹᱛᱮ ᱚᱞ ᱞᱟᱹᱜᱤᱫ ᱦᱚᱸ ᱵᱟᱹᱧ ᱚᱞ ᱦᱚᱪᱚ ᱟᱠᱚ ᱠᱟᱱᱟ᱾ ᱱᱚᱣᱟ ᱤᱭᱟᱹᱛᱮ ᱮᱱᱛᱮ ᱞᱟᱹᱞᱟᱹᱭ ᱤᱧ ᱴᱷᱮᱱ ᱫᱚ ᱱᱚᱜᱼᱚᱭ ᱠᱳᱞᱠᱟᱛᱟ, ᱱᱚᱣᱟ ᱫᱤᱞᱞᱤ ᱠᱷᱚᱱ ᱠᱚ ᱯᱷᱳᱱ ᱠᱟᱣᱫᱤᱧᱟ ᱱᱚᱣᱟ ᱵᱷᱟᱥᱟ ᱞᱟᱹᱜᱤᱫ ᱛᱮᱫᱚ᱾ ᱦᱮᱸ᱾ ᱤᱭᱟᱹᱣᱟᱜ, ᱡᱟᱹᱫᱩᱢᱟᱹᱱᱤᱭᱟᱜ᱾ ᱦᱮᱸ᱾ ᱥᱮ ᱱᱚᱜᱼᱚᱭ ᱠᱮᱥᱤ ᱴᱩᱰᱩᱣᱟᱜ ᱦᱚᱸ ᱨᱟᱸᱪᱤ ᱠᱷᱚᱱ ᱠᱚ ᱯᱷᱳᱱ ᱠᱟᱣᱫᱤᱧᱟ, ᱢᱤᱛᱟᱹᱧ ᱠᱟᱱᱟ ᱠᱚ ᱪᱮᱫ ᱦᱟᱦᱟᱲᱟ ᱠᱚᱜᱼᱟ ᱯᱮ ᱟᱯᱮ, ᱮᱠᱫᱚᱢ ᱥᱟᱫᱷᱟᱨᱚᱱ ᱠᱟᱛᱷᱟ᱾ ᱦᱮᱸ᱾ ᱯᱚᱛᱨᱚᱠᱟᱨ ᱠᱚ ᱦᱚᱦᱚᱭᱮᱫᱟ ᱟᱨ ᱠᱚ ᱢᱤᱛᱟᱹᱧ ᱠᱟᱱᱟ, "ᱦᱟᱸᱥᱫᱟ ᱡᱤ, ᱮᱠ ᱪᱤᱡᱽ ᱯᱩᱪᱷᱱᱟ ᱪᱟᱦᱛᱮ ᱦᱮᱸ, ᱠᱭᱟ ᱦᱟᱭ?" ᱦᱮᱸ᱾ ᱚᱱᱠᱟᱭ ᱫᱟᱠᱚ ᱫᱤᱞᱞᱤ ᱠᱷᱚᱱ᱾ ᱟᱫᱚ ᱠᱚ ᱢᱮᱱᱫᱟ, "ᱥᱟᱶᱛᱟᱲ ᱴᱷᱤᱠᱟ ᱥᱮ ᱥᱟᱱᱛᱟᱞ ᱴᱷᱤᱠᱟ? ᱦᱮᱸ᱾ ᱥᱟᱱᱛᱟᱞ ᱴᱷᱤᱠᱟ ᱥᱮ ᱥᱟᱶᱛᱟᱲ ᱴᱷᱤᱠᱟ?" ᱟᱫᱚᱧ ᱢᱮᱛᱟ ᱠᱚ ᱠᱟᱱᱟ, "ᱟᱨᱮ, ᱤᱧ ᱫᱚ ᱪᱮᱫ ᱯᱮ ᱠᱩᱞᱤᱭᱤᱫᱤᱧᱟ? ᱦᱟᱢᱠᱳ ᱠᱭᱟ, ᱠᱭᱳ ᱯᱩᱪᱷᱛᱮ ᱦᱮᱸ? ᱟᱨᱮ, ᱥᱟᱭᱤᱱ ᱵᱳᱨᱰ ᱫᱮᱠᱷᱳ, ᱫᱤᱞᱞᱤ ᱢᱮ ᱠᱭᱟ ᱞᱤᱠᱷᱟ ᱦᱩᱣᱟ ᱦᱟᱭ?" ᱩᱱᱠᱩ ᱢᱮᱱᱫᱟ, "ᱥᱟᱱᱛᱟᱲ, ᱥᱟᱱᱛᱟᱲ᱾ ᱥᱟᱱᱛᱟᱞᱤ᱾ ᱦᱮᱸ᱾ ᱲᱚ ᱦᱟᱭ? ᱦᱮᱸ᱾ ᱱᱟᱦᱤ ᱦᱟᱭ᱾ ᱛᱚ ᱡᱟᱫᱩᱢᱟᱹᱱᱤ ᱵᱩᱲᱵᱚᱠ ᱦᱟᱭ᱾ अपने ही हेडी वहाँ साइन बोर्ड लिख दिया है, अब वही नहीं बोल सकता है। और कितना बड़ा मालिक बना है दिल्ली का।" ᱟᱫᱚ ᱦᱮᱸ, ᱠᱟᱛᱷᱟ ᱟᱨ ᱱᱟᱰᱮ ᱦᱚᱸ ᱯᱚᱛᱨᱚᱠᱟᱨ ᱚᱱᱠᱟ ᱠᱚ ᱯᱷᱳᱱ ᱠᱟᱣᱫᱤᱧᱟ, ᱵᱚᱞᱮ, "ᱥᱟᱶᱛᱟᱲ ᱴᱷᱤᱠᱟ ᱥᱮ ᱥᱟᱱᱛᱟᱞ ᱴᱷᱤᱠᱟ?" ᱨᱟᱸᱪᱤ ᱠᱚ, ᱟᱫᱚ ᱩᱱᱠᱩ ᱦᱚᱸᱧ ᱢᱮᱛᱟᱫ ᱠᱚᱣᱟ, "ᱵᱟᱝ, ᱵᱟᱝ, अरे संताली आप लोग जो है ना भ्रम में है, कलकत्ता, दिल्ली में देखो तो क्या साइन बोर्ड लिखा हुआ है, हैं? ᱟᱫᱚ ᱤᱧ ᱢᱟ ᱱᱤᱛ ᱢᱟ ᱥᱟᱭᱤᱱ ᱵᱳᱨᱰ ᱜᱤᱧ ᱛᱮ ᱞᱟᱹᱴᱩ ᱜᱩᱨᱩ ᱢᱟᱧ ᱢᱮᱛᱟᱭ ᱠᱟᱱ, ᱦᱮᱸ᱾ ᱚᱱᱟ ᱢᱟ ᱥᱟᱹᱨᱤ ᱜᱮ᱾ ᱦᱮᱸ᱾ ᱚᱱᱟ ᱤᱭᱟᱹᱛᱤᱧ ᱠᱩᱥᱤᱭᱟᱜ ᱠᱟᱱᱟ, ᱵᱟᱠᱷᱟᱡ ᱫᱚ ᱱᱤᱛ ᱦᱚᱸᱧ, ᱦᱮᱸ, ᱡᱩᱛ ᱦᱚᱪᱚ ᱠᱚᱯᱮᱭᱟ᱾ ᱦᱮᱸ᱾ ᱪᱮᱫᱟᱜ ᱤᱧ ᱡᱩᱛᱟ? ᱚᱱᱟ ᱡᱩᱛ ᱜᱮ᱾ ᱴᱷᱤᱠ᱾ ᱟᱫᱚ ᱴᱷᱤᱠ ᱜᱮᱭᱟ, ᱦᱮᱸ᱾ ᱟᱭᱢᱟ ᱥᱟᱨᱦᱟᱣ ᱱᱚᱰᱮ ᱟᱢᱟᱜ ᱫᱟᱢ ᱨᱮᱱᱟᱜ ᱠᱟᱛᱷᱟᱢ ᱨᱚᱲ ᱠᱮᱫᱟ, ᱟᱨ ᱥᱟᱶᱛᱮ ᱫᱤᱥᱚᱢ ᱦᱚᱲ ᱦᱚᱸᱢ ᱞᱟᱹᱭᱟᱫ ᱠᱚᱣᱟ ᱟᱢᱟᱜ ᱫᱟᱢ ᱨᱮᱱᱟᱜ ᱠᱟᱛᱷᱟ, ᱟᱨ ᱟᱢᱟᱜ ᱩᱯᱨᱩᱢ ᱥᱮ ᱟᱢᱟᱜ ᱡᱤᱭᱚᱱ ᱵᱟᱵᱚᱛᱮᱢ ᱞᱟᱹᱭ ᱠᱮᱫᱟ, ᱟᱢᱟᱜ ᱡᱟᱱᱟᱢ ᱰᱤᱸᱰᱟᱹ ᱠᱚ᱾ ᱟᱫᱚ ᱤᱱᱟᱹ ᱤᱭᱟᱹᱛᱮ ᱟᱭᱢᱟ ᱟᱭᱢᱟ ᱤᱧ ᱥᱮᱫ ᱠᱷᱚᱱ ᱥᱟᱨᱦᱟᱣ᱾ ᱢᱟ ᱥᱟᱱᱟᱢ ᱠᱚ ᱡᱚᱦᱟᱨ᱾